ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱮᱡ ᱟᱹᱠᱤᱞ ᱢᱟᱨᱥᱟᱞ ᱱᱚᱣᱟ ᱵᱷᱤᱰᱤᱭᱳ ᱨᱮ᱾ ᱛᱮᱦᱮᱧᱟᱜ ᱥᱟᱛᱟᱢ ᱫᱚ ᱠᱟᱱᱟ ᱥᱟᱱᱟᱢ ᱞᱮᱠᱟᱱᱟᱜ ᱠᱩᱠᱞᱤ ᱠᱚ᱾ ᱥᱟᱱᱟᱢ ᱞᱮᱠᱟᱱᱟᱜ ᱠᱩᱠᱞᱤ ᱠᱚ 261 ᱟᱱᱟᱜ ᱠᱩᱠᱞᱤ ᱨᱮᱵᱚᱱ ᱧᱮᱞᱟ᱾ ᱢᱮᱱᱫᱟᱭ, ᱱᱤᱛᱚᱜ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ? ᱡᱤᱣᱤ ᱨᱮᱭᱟᱜ ᱠᱟᱛᱷᱟ ᱵᱟᱭ ᱨᱚᱲᱚᱜᱼᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱱᱚᱣᱟ ᱫᱚ ᱚᱠᱚᱭᱟᱜ ᱚᱞ ᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱚᱞ ᱠᱟᱱᱟ᱾ ᱤᱱᱟᱹ ᱯᱚᱨᱮ ᱠᱩᱠᱞᱤ 262, ᱢᱟᱭᱟᱢ ᱠᱩᱸᱰᱤ ᱨᱮ ᱢᱤᱫ ᱴᱷᱚᱯ ᱢᱟᱭᱟᱢ ᱥᱟᱨᱮᱡ ᱢᱮᱱᱟᱜ ᱠᱷᱟᱱ ᱦᱟᱯᱲᱟᱢ ᱠᱚᱣᱟᱜ ᱫᱤᱞ ᱟᱨ ᱫᱟᱲᱮ ᱛᱮᱢ ᱯᱩᱨᱩᱱ ᱜᱮᱭᱟ ᱥᱟᱱᱛᱟᱞ ᱥᱟᱱᱛᱟᱞᱤ ᱡᱚᱛᱚᱱ ᱞᱟᱹᱜᱤᱫ᱾ ᱱᱚᱣᱟ ᱠᱟᱛᱷᱟ ᱫᱚ ᱚᱠᱚᱭᱟᱜ ᱚᱞ ᱟᱨ ᱱᱚᱣᱟ ᱫᱚ ᱚᱠᱟᱨᱮ ᱚᱞ ᱢᱮᱱᱟᱜ ᱟᱠᱟᱫᱟ? ᱛᱮᱞᱟ, ᱱᱚᱣᱟ ᱫᱟᱢᱟᱱ ᱠᱟᱛᱷᱟ ᱫᱚ ᱜᱳᱨᱟᱪᱟᱸᱫᱽ ᱴᱩᱰᱩᱣᱟᱜ ᱚᱞ ᱠᱟᱱᱟ, ᱪᱟᱸᱫᱚᱢᱟᱞᱟ ᱥᱮ ᱪᱟᱸᱫᱽᱢᱟᱞᱟ ᱠᱟᱵᱽᱵᱚ ᱜᱨᱚᱱᱛᱷᱚ ᱨᱮᱱᱟᱜ ᱚᱵᱷᱟᱜᱤᱭᱟᱹ ᱚᱱᱚᱬᱦᱮ ᱨᱮ ᱚᱞ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ 263 ᱟᱱᱟᱜ ᱠᱩᱠᱞᱤ ᱨᱮ ᱢᱮᱱᱫᱟ, ᱧᱟᱢ ᱠᱟᱛᱮ ᱟᱞᱮ ᱚᱱ ᱫᱟᱲᱮ, ᱛᱮᱭᱟᱨ ᱢᱟᱞᱮ ᱜᱟᱶᱛᱟ, ᱠᱮᱴᱮᱡ ᱢᱟᱞᱮ ᱥᱟᱶᱛᱟ᱾ ᱥᱟᱦᱟ ᱫᱟᱲᱮᱭᱟᱜ ᱢᱟᱞᱮ ᱵᱤᱨᱟᱹᱫ ᱟᱲᱮ᱾ ᱚᱠᱚᱭᱟᱜ ᱚᱞ ᱠᱟᱱᱟ ᱱᱚᱣᱟ ᱜᱟᱢᱟᱱ ᱠᱟᱛᱷᱟ ᱫᱚ? ᱛᱮᱞᱟ, ᱠᱟᱡᱚᱞᱤ ᱥᱚᱨᱮᱱ᱾ ᱤᱱᱟᱹ ᱯᱚᱨᱮ ᱟᱱᱟᱜ ᱠᱩᱠᱞᱤ 264 ᱟᱱᱟᱜ ᱠᱩᱠᱞᱤ ᱨᱮ ᱢᱮᱱᱟᱜ ᱟᱠᱟᱫᱮᱭᱟ, ᱢᱟᱹᱱᱢᱤᱭᱟᱜ ᱢᱚᱱᱮ ᱨᱮᱱᱟᱜ ᱢᱚᱦᱲᱟ ᱢᱟᱹᱱᱢᱤ ᱠᱚ ᱢᱟᱹᱱ ᱛᱮ ᱢᱩᱞᱩᱜ ᱞᱮᱱ ᱨᱮ ᱥᱤᱠᱷᱱᱟᱹᱛ ᱨᱮᱱᱟᱜ ᱥᱟᱸᱥ ᱥᱟᱨᱦᱟᱣᱜᱼᱟ ᱥᱚᱢᱟᱡᱽ ᱥᱟᱹᱲᱤᱢ ᱨᱮ᱾ ᱢᱟᱹᱱᱢᱤᱭᱟᱜ ᱢᱚᱱᱮ ᱨᱮᱱᱟᱜ ᱢᱚᱦᱲᱟ ᱢᱟᱹᱱᱢᱤ ᱠᱚ ᱢᱟᱹᱱ ᱛᱮ ᱢᱩᱞᱩᱜ ᱞᱮᱱ ᱨᱮ ᱥᱤᱠᱷᱱᱟᱹᱛ ᱨᱮᱱᱟᱜ ᱥᱟᱸᱥ ᱥᱟᱨᱥᱟᱣᱜᱼᱟ ᱥᱚᱢᱟᱡᱽ ᱥᱟᱹᱲᱤᱢ ᱨᱮ᱾ ᱱᱚᱣᱟ ᱫᱚ ᱚᱠᱚᱭᱟᱜ ᱚᱞ ᱠᱟᱱᱟ? ᱛᱮᱞᱟ, ᱠᱚᱵᱤ ᱥᱚᱧᱡᱚᱭ ᱥᱚᱨᱮᱱᱟᱜ ᱚᱞ ᱠᱟᱱᱟ ᱱᱚᱣᱟ ᱫᱚ᱾ ᱤᱱᱟᱹ ᱯᱚᱨᱮ ᱟᱱᱟᱜ ᱠᱩᱠᱞᱤ ᱨᱮ ᱢᱮᱱ ᱮᱫᱟ, 264 ᱟᱱᱟᱜ, ᱱᱟᱦᱟᱜ ᱫᱤᱱ ᱨᱮ ᱪᱤᱛᱟᱹᱨ ᱫᱤᱥᱚᱢ ᱦᱚᱲ᱾ ᱱᱟᱦᱟᱜ ᱫᱤᱱᱟᱜ ᱪᱤᱛᱟᱹᱨ ᱫᱤᱥᱚᱢ ᱦᱚᱲ ᱫᱩᱲᱩᱵ ᱡᱚᱡᱚᱢ ᱠᱚᱣᱟ᱾ ᱞᱮᱫᱮ ᱞᱟᱡ ᱰᱚᱵᱚᱨ ᱴᱟᱢᱟᱠ ᱛᱟᱲᱟᱢ ᱯᱤᱪᱷᱩ ᱞᱟᱲᱟᱜ ᱞᱮᱵᱷᱮᱨ ᱞᱮᱵᱷᱮᱨ᱾ ᱱᱚᱣᱟ ᱫᱚ ᱚᱠᱚᱭᱟᱜ ᱚᱞ ᱠᱟᱱᱟ? ᱛᱮᱞᱟ, ᱡᱚᱭ ᱥᱟᱶᱛᱟᱞᱟᱜ ᱚᱞ ᱠᱟᱱᱟ ᱱᱚᱣᱟ ᱫᱚ᱾ ᱤᱱᱟᱹ ᱯᱚᱨᱮ ᱠᱩᱠᱞᱤ, ᱤᱱᱟᱹ ᱯᱚᱨᱮ ᱠᱩᱠᱞᱤ ᱨᱮ ᱢᱮᱱᱫᱟ, 266 ᱟᱱᱟᱜ ᱠᱩᱠᱞᱤ ᱨᱮ ᱱᱚᱰᱮ ᱢᱮᱱᱫᱟ, ᱫᱷᱚᱨᱚᱢ ᱛᱟᱵᱚᱱ ᱥᱟᱹᱨᱤ ᱫᱷᱚᱨᱚᱢ, ᱵᱚᱸᱜᱟᱭᱟᱵᱚᱱ ᱵᱟᱭᱫᱟ ᱢᱮᱨᱚᱢ, ᱱᱟᱴᱩᱣᱟ ᱥᱩᱛᱟᱹᱢ ᱠᱷᱤ ᱛᱚᱯᱚᱞᱚᱠ, ᱟᱵᱚᱱ ᱢᱚᱱᱮ ᱢᱮᱞᱚᱠ᱾ ᱫᱷᱚᱨᱚᱢ ᱛᱮᱵᱚᱱ ᱠᱷᱟᱴᱚᱭᱮᱱ, ᱵᱟᱹᱲᱤᱡ ᱨᱮᱵᱚᱱ ᱨᱚᱢᱚᱡᱮᱱᱟ᱾ ᱚᱱᱟ ᱛᱮᱜᱮ ᱛᱚ ᱫᱩᱠ ᱫᱚ ᱡᱩᱴᱟᱹᱜ, ᱪᱟᱸᱫᱚ ᱦᱚᱸ ᱪᱚᱭ ᱪᱮᱴᱷᱟᱠ᱾ ᱱᱚᱣᱟ ᱫᱚ ᱚᱠᱚᱭᱮ ᱚᱞ ᱟᱠᱟᱫᱟ? ᱛᱮᱞᱟ, ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱚᱞ ᱠᱟᱱᱟ᱾ 267 ᱟᱱᱟᱜ ᱠᱩᱠᱞᱤ, ᱥᱟᱱᱛᱟᱲᱤ ᱥᱟᱦᱤᱛᱛᱚ ᱫᱚ ᱫᱷᱟᱹᱨᱛᱤ ᱨᱮᱭᱟᱜ ᱢᱤᱫᱴᱟᱝ ᱦᱚᱲᱢᱚ ᱦᱟᱹᱴᱤᱧ ᱠᱟᱱᱟ᱾ ᱡᱟᱦᱟᱱ ᱵᱮᱥᱟᱹᱜᱩᱱ ᱫᱟᱲᱮ ᱜᱮ ᱱᱚᱣᱟ ᱨᱮᱱᱟᱜ ᱰᱚᱜᱽ ᱫᱚ ᱚᱦᱚ ᱠᱚ ᱴᱩᱸᱜᱩᱡ ᱠᱮᱭᱟ᱾ ᱱᱚᱣᱟ ᱫᱚ ᱚᱠᱚᱭᱮ ᱢᱮᱱ ᱟᱠᱟᱫᱟ? ᱛᱮᱞᱟ, ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱤᱱᱟᱹ ᱯᱚᱨᱮ ᱟᱱᱟᱜ ᱠᱩᱠᱞᱤ, 268 ᱟᱱᱟᱜ, ᱢᱮᱱᱫᱟ, ᱟᱵᱚ ᱵᱚᱱ ᱵᱟᱹᱲᱤᱡ ᱟᱱ, ᱟᱵᱚ ᱵᱚᱱ ᱵᱟᱹᱲᱤᱡ ᱚᱱ, ᱡᱩᱜᱽ ᱦᱚᱸ ᱵᱟᱹᱲᱤᱡ ᱮᱱ᱾ ᱟᱵᱚ ᱵᱚᱱ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ᱾ ᱦᱤᱯᱤᱥᱟᱛᱮ ᱦᱤᱝᱥᱟ ᱛᱮᱜᱮ ᱵᱚ ᱫᱤᱱ ᱵᱚ ᱠᱷᱮᱢᱟᱣᱮᱫ᱾ ᱱᱚᱣᱟ ᱫᱚ ᱚᱠᱚᱭᱟᱜ ᱚᱞ ᱠᱟᱱᱟ? ᱛᱮᱞᱟ, ᱜᱩᱨᱩ ᱜᱚᱢᱠᱮᱭᱟᱜ ᱚᱞ ᱠᱟᱱᱟ᱾ 269 ᱟᱱᱟᱜ ᱠᱩᱠᱞᱤ, ᱡᱟᱹᱛᱤ ᱦᱟᱹᱛᱤ ᱨᱮᱭᱟᱜ ᱫᱷᱩᱛᱤ, ᱨᱮᱸᱜᱮᱡ ᱠᱤᱥᱟᱹᱬ ᱥᱟᱱᱟᱢ ᱜᱩᱛᱤ ᱫᱷᱚᱨᱚᱢ ᱫᱚᱵᱚᱱ ᱫᱮᱭᱟ ᱠᱮᱫᱟ, ᱵᱟᱹᱲᱤᱡ ᱫᱚᱵᱚᱱ ᱥᱟᱢᱟᱝ ᱟᱱᱟ᱾ ᱚᱠᱚᱭᱟᱜ ᱚᱞ ᱠᱟᱱᱟ ᱱᱚᱣᱟ ᱫᱚ? ᱛᱮᱞᱟ, ᱠᱚᱵᱤ ᱜᱩᱨᱩ ᱨᱟᱢᱪᱟᱸᱫᱽ ᱢᱩᱨᱢᱩ ᱜᱚᱢᱠᱮᱭᱟᱜ ᱚᱞ ᱠᱟᱱᱟ᱾ 270 ᱱᱚᱢᱵᱚᱨ, 70 ᱟᱱᱟᱜ ᱠᱩᱠᱞᱤ᱾ ᱢᱮᱱᱫᱟᱭ, ᱵᱤᱦᱟᱨ ᱡᱚᱱᱚᱥᱚᱢᱯᱚᱨᱠᱚ ᱵᱤᱵᱷᱟᱜᱽ ᱠᱷᱚᱱ ᱦᱚᱲ ᱥᱚᱝᱵᱟᱫ ᱠᱷᱚᱵᱚᱨ ᱯᱟᱛᱷᱟᱢ ᱫᱚ ᱛᱤᱥ ᱠᱷᱚᱱ ᱥᱟᱯᱲᱟᱣ ᱚᱰᱚᱠ ᱟᱠᱟᱱᱟ? ᱛᱮᱞᱟ, 1947 ᱥᱟᱞ ᱠᱷᱚᱱ᱾ 271 ᱟᱱᱟᱜ ᱠᱩᱠᱞᱤ, ᱛᱤᱨᱭᱳ ᱛᱮᱛᱟᱝ, ᱛᱤᱨᱭᱳ ᱛᱮᱛᱟᱝ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱦᱚᱨᱤᱦᱚᱨ ᱦᱟᱸᱥᱫᱟ᱾ 272, ᱠᱚᱪᱮ ᱠᱟᱬᱵᱟ, ᱠᱚᱪᱮ ᱠᱟᱬᱵᱟ ᱫᱚ ᱚᱠᱚᱭᱟᱜ ᱯᱩᱛᱷᱤ ᱠᱟᱱᱟ? ᱛᱮᱞᱟ, ᱛᱮᱞᱟ ᱫᱚ ᱜᱟᱢᱟᱢ ᱯᱩᱛᱷᱤ ᱠᱟᱱᱟ ᱱᱚᱣᱟ ᱫᱚ᱾ ᱠᱚᱪᱮ ᱠᱟᱬᱵᱟ ᱫᱚ ᱪᱮᱫ ᱯᱩᱛᱷᱤ ᱠᱟᱱᱟ? ᱚᱠᱚᱭᱟᱜ ᱯᱩᱛᱷᱤ ᱫᱚ ᱵᱟᱝ, ᱪᱮᱫ ᱯᱩᱛᱷᱤ ᱠᱟᱱᱟ? ᱠᱚᱪᱮ ᱠᱟᱬᱵᱟ ᱫᱚ ᱪᱮᱫ ᱯᱩᱛᱷᱤ ᱠᱟᱱᱟ? ᱛᱮᱞᱟ, ᱜᱟᱢᱟᱢ ᱯᱩᱛᱷᱤ ᱠᱟᱱᱟ ᱱᱚᱣᱟ ᱫᱚ᱾ 273, ᱢᱮᱱᱫᱟᱭ ᱪᱟᱸᱫᱚ ᱢᱟᱞᱟ᱾ ᱪᱟᱸᱫᱚ ᱢᱟᱞᱟ ᱫᱚ ᱚᱠᱚᱭᱟᱜ ᱚᱞ ᱠᱟᱱᱟ? ᱛᱮᱞᱟ, ᱜᱳᱨᱟᱪᱟᱸᱫᱽ ᱴᱩᱰᱩ ᱜᱚᱢᱠᱮᱭᱟᱜ᱾ 274, ᱪᱟᱸᱫᱚ ᱢᱟᱞᱟ ᱚᱱᱚᱬᱦᱮ ᱨᱮ ᱥᱮ ᱪᱟᱸᱫᱚ ᱢᱟᱞᱟ ᱚᱱᱚᱬᱦᱮ ᱯᱩᱛᱷᱤ ᱨᱮ ᱛᱤᱱᱟᱹᱜ ᱚᱱᱚᱬᱦᱮ ᱢᱮᱱᱟᱜᱼᱟ? ᱛᱮᱞᱟ, 53 ᱜᱚᱴᱟᱝ, ᱢᱮᱱᱫᱚ 53ᱴᱤ ᱚᱱᱚᱬᱦᱮ ᱢᱮᱱᱟᱜ ᱟᱠᱟᱫᱟ᱾ ᱤᱱᱟᱹ ᱯᱚᱨᱮᱱᱟᱜ ᱠᱩᱠᱞᱤ, 275᱾ ᱪᱟᱸᱫᱚᱢᱟᱞᱟ ᱛᱤᱥ ᱯᱳᱭᱞᱳ ᱪᱷᱟᱯᱟ ᱥᱚᱫᱚᱨ ᱟᱠᱟᱱᱟ? ᱛᱮᱞᱟ, 1957 ᱥᱟᱞ ᱨᱮ ᱯᱳᱭᱞᱳ ᱪᱟᱸᱫᱚᱢᱟᱞᱟ ᱪᱷᱟᱯᱟ ᱥᱚᱫᱚᱨ ᱟᱠᱟᱱᱟ᱾ 276 ᱟᱱᱟᱜ ᱠᱩᱠᱞᱤ, ᱟᱥᱛᱚ ᱵᱟᱦᱟ ᱢᱟᱞᱟ, ᱟᱱᱛᱚ ᱵᱟᱦᱟ ᱢᱟᱞᱟ ᱚᱱᱚᱬᱦᱮ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱛᱮᱡᱽ ᱱᱟᱨᱟᱭᱚᱱ ᱢᱩᱨᱢᱩᱣᱟᱜ᱾ ᱤᱱᱟᱹ ᱯᱚᱨᱮ ᱠᱩᱠᱞᱤ 277, ᱦᱤᱨᱤᱡ ᱯᱟᱹᱥᱤᱨ, ᱦᱤᱨᱤᱡ ᱯᱟᱹᱥᱤᱨ ᱵᱟᱨᱟ, ᱦᱤᱥᱤ ᱨᱮ ᱠᱩᱝᱠᱩᱨ ᱵᱩᱫ ᱫᱤᱥᱟᱹᱭ ᱨᱮᱫᱚ ᱟᱸᱜᱚᱪ ᱞᱟᱹᱜᱤᱫ ᱦᱚᱲ ᱠᱚ ᱫᱩᱸᱜᱩᱫ ᱫᱩᱸᱜᱩᱫ᱾ ᱚᱠᱟ ᱯᱩᱛᱷᱤ ᱨᱮ ᱚᱞ ᱢᱮᱱᱟᱜ ᱟᱠᱟᱫᱟ ᱱᱚᱣᱟ ᱫᱚ? ᱛᱮᱞᱟ, ᱛᱤᱨᱭᱳ ᱛᱮᱛᱟᱝ ᱚᱱᱚᱬᱦᱮ ᱨᱮ᱾ 278 ᱟᱱᱟᱜ ᱠᱩᱠᱞᱤ, ᱵᱷᱟᱥᱟ ᱵᱤᱜᱽᱜᱟᱱ ᱨᱮᱱᱟᱜ ᱯᱚᱫᱽ ᱵᱤᱜᱽᱜᱟᱱ ᱨᱮᱫᱚ ᱪᱮᱫ ᱯᱟᱲᱦᱟᱣ ᱦᱩᱭᱩᱜᱼᱟ? ᱵᱷᱟᱥᱟ ᱵᱤᱜᱽᱜᱟᱱ ᱨᱮᱱᱟᱜ ᱯᱚᱫᱽ ᱵᱤᱜᱽᱜᱟᱱ ᱨᱮᱫᱚ ᱪᱮᱫ ᱯᱟᱲᱦᱟᱣ ᱦᱩᱭᱩᱜᱼᱟ? ᱛᱮᱞᱟ, ᱥᱟᱵᱟᱫ ᱵᱤᱪᱟᱹᱨ᱾ ᱥᱟᱵᱟᱫ ᱵᱤᱪᱟᱹᱨ᱾ ᱵᱷᱟᱥᱟ ᱵᱤᱜᱽᱜᱟᱱ ᱨᱮᱱᱟᱜ ᱯᱚᱫᱽ ᱵᱤᱜᱽᱜᱟᱱ ᱨᱮᱫᱚ ᱥᱟᱵᱟᱫ ᱵᱤᱪᱟᱹᱨ ᱯᱟᱲᱦᱟᱣ ᱦᱩᱭᱩᱜᱼᱟ᱾ 279, ᱢᱮᱱᱫᱟ, ᱯᱟᱹᱨᱥᱤ ᱥᱟᱬᱮᱥ ᱞᱮᱠᱟᱛᱮ ᱥᱟᱱᱛᱟᱞᱤ ᱫᱚ ᱪᱮᱫ ᱞᱮᱠᱟᱱ ᱯᱟᱹᱨᱥᱤ ᱠᱟᱱᱟ? ᱛᱮᱞᱟ, ᱚᱥᱞᱤᱥᱴ ᱡᱳᱜᱟᱛᱚᱠ, ᱚᱥᱞᱤᱥᱴ ᱡᱳᱜᱟᱛᱚᱠ ᱯᱟᱹᱨᱥᱤ ᱠᱟᱱᱟ᱾ ᱯᱟᱹᱨᱥᱤ ᱥᱟᱬᱮᱥ ᱞᱮᱠᱟᱛᱮ ᱥᱟᱱᱛᱟᱞᱤ ᱯᱟᱹᱨᱥᱤ ᱫᱚ ᱚᱥᱞᱤᱥᱴ ᱡᱳᱜᱟᱛᱚᱠ ᱯᱟᱹᱨᱥᱤ ᱠᱟᱱᱟ᱾